ᱚᱠᱟ ᱢᱳᱵᱟᱭᱤᱞ ᱥᱠᱨᱤᱱ ᱨᱮᱯᱮ ᱧᱮᱞᱮᱫ ᱠᱟᱱᱟ, ᱚᱠᱟ ᱫᱚ ᱢᱤᱫ ᱦᱚᱲ ᱚᱠᱟ ᱫᱚ ᱟᱜ ᱥᱟᱨ ᱟᱵᱟᱜ ᱠᱟᱛᱮ ᱞᱟᱦᱟ ᱥᱮᱫ ᱮ ᱪᱟᱞᱟᱜ ᱠᱟᱱᱟ, ᱟᱨ ᱚᱠᱟ ᱫᱚ ᱚᱸᱰᱮ ᱥᱟᱶᱛᱮ ᱢᱮᱱᱟᱜ ᱠᱚᱣᱟ, ᱚᱠᱚᱭ ᱫᱚ ᱦᱟᱱᱛᱮ ᱱᱟᱛᱮ ᱠᱚ ᱫᱟᱹᱲᱮᱫ ᱠᱟᱱᱟ ᱟᱨ ᱠᱩᱨᱥᱤ ᱠᱚᱠᱚ ᱪᱟᱯᱟᱫᱮᱫ ᱠᱟᱱᱟ᱾ ᱥᱟᱶᱛᱮ ᱚᱠᱚᱭ ᱯᱩᱞᱤᱥ ᱮ ᱧᱮᱞᱚᱜ ᱠᱟᱱᱟ, ᱯᱩᱞᱤᱥ ᱚᱠᱟ ᱫᱚ ᱥᱟᱨ ᱠᱚ ᱡᱟᱱᱠᱟᱣ ᱠᱟᱫᱮᱭᱟ, ᱟᱨ ᱚᱠᱚᱭ ᱥᱟᱨ ᱟᱵᱟᱜ ᱠᱟᱛᱮ ᱮ ᱪᱟᱞᱟᱜ ᱠᱟᱱ, ᱩᱱᱤ ᱞᱟᱦᱟ ᱥᱮᱫ ᱜᱮᱭ ᱪᱟᱞᱟᱜ ᱠᱟᱱᱟ᱾ ᱱᱚᱣᱟ ᱜᱷᱚᱴᱱᱟ ᱫᱚ ᱚᱠᱟ CCTV camera ᱨᱮᱭᱟᱜ ᱯᱷᱩᱴᱮᱡᱽ ᱠᱟᱱᱟ, ᱟᱨ ᱱᱚᱣᱟ ᱫᱚ ᱚᱠᱟ ᱩᱛᱛᱚᱨ ᱯᱨᱚᱫᱮᱥ ᱨᱮᱭᱟᱜ ᱨᱟᱡᱽᱫᱷᱟᱱᱤ ᱞᱚᱠᱷᱱᱟᱣ, ᱚᱠᱟ ᱫᱚ ᱦᱟᱡᱨᱟᱛᱜᱚᱸᱡᱽ ᱱᱟᱣᱟᱞ ᱠᱤᱥᱟᱨ ᱨᱳᱰ ᱨᱮ ᱚᱠᱟ CBI office ᱢᱮᱱᱟᱜ, ᱱᱚᱣᱟ ᱚᱯᱷᱤᱥ ᱨᱮᱭᱟᱜ ᱚᱠᱟ ᱧᱮᱱᱮᱞ ᱠᱟᱱᱟ᱾ ᱟᱨ ᱱᱩᱭ ᱚᱠᱚᱭ ᱥᱟᱨ ᱟᱵᱟᱜ ᱠᱟᱛᱮ ᱮ ᱪᱟᱞᱟᱜ ᱠᱟᱱ ᱥᱮ ᱥᱟᱨ ᱛᱮ ᱚᱸᱰᱮᱭ ᱛᱩᱧᱮᱫ ᱠᱚ, ᱱᱩᱭ ᱫᱚ ᱫᱤᱱᱮᱥ ᱢᱩᱨᱢᱩ ᱠᱟᱱᱟᱭ᱾ ᱱᱩᱭ ᱫᱤᱱᱮᱥ ᱢᱩᱨᱢᱩ ᱱᱩᱠᱩ ᱪᱮᱫᱟᱜ ᱮ ᱛᱩᱧᱮᱫ ᱠᱚᱣᱟ, ᱱᱚᱰᱮ ᱪᱮᱫᱟᱜ ᱮ ᱪᱟᱞᱟᱜ ᱠᱟᱱᱟ, ᱱᱚᱣᱟ ᱜᱮ ᱵᱟᱰᱟᱭ ᱞᱟᱹᱜᱤᱫ ᱚᱠᱟ ᱫᱚ ᱛᱤᱦᱤᱧ ᱠᱷᱚᱱ ᱠᱚᱢ ᱥᱮ ᱠᱚᱢ 30-32 ᱥᱟᱞ ᱞᱟᱦᱟ ᱨᱮᱭᱟᱜ ᱜᱷᱚᱴᱱᱟ ᱜᱷᱟᱴᱟᱣ ᱟᱠᱟᱱ ᱱᱩᱭ ᱪᱮᱛᱟᱱ ᱨᱮ, ᱚᱱᱟ ᱵᱟᱫᱞᱟ ᱞᱟᱹᱜᱤᱫ ᱜᱮ ᱚᱸᱰᱮ ᱟᱜ ᱥᱟᱨ ᱱᱤᱭᱟᱹᱭ ᱪᱟᱞᱟᱣ ᱠᱟᱱᱟ ᱟᱨ ᱩᱱᱠᱩᱭ ᱛᱩᱧᱮᱫ ᱠᱚ ᱠᱟᱱᱟ᱾ ᱱᱩᱭ ᱚᱠᱚᱭ ᱫᱤᱱᱮᱥ ᱢᱩᱨᱢᱩ ᱠᱟᱱᱟᱭ, ᱫᱤᱱᱮᱥ ᱢᱩᱨᱢᱩ ᱫᱚ ᱨᱮᱞᱣᱮ ᱵᱤᱵᱷᱟᱜᱽ ᱨᱮᱭ ᱪᱟᱹᱠᱨᱤ ᱠᱟᱱ ᱛᱟᱦᱮᱱᱟ, ᱟᱨ ᱚᱠᱟ ᱫᱚ ᱜᱮᱝᱢᱮᱱ ᱮ ᱛᱟᱦᱮᱸ ᱠᱟᱱᱟ᱾ ᱩᱱ ᱚᱠᱛᱮ ᱨᱮᱜᱮ ᱱᱩᱭ ᱫᱚ ᱢᱤᱫᱴᱮᱱ ᱥᱤᱛᱟᱨᱟᱢ ᱜᱩᱯᱛᱟ ᱧᱩᱛᱩᱢᱟᱱᱤᱡ ᱢᱤᱫ ᱫᱤᱠᱩ, ᱩᱱᱤ ᱚᱠᱟ ᱫᱚ 200 ᱴᱟᱠᱟ ᱜᱷᱩᱥ ᱦᱟᱛᱟᱣ ᱞᱟᱹᱜᱤᱫ ᱮ ᱠᱩᱨᱩᱢᱩᱴᱩᱭᱮᱫ ᱠᱟᱱ ᱛᱟᱦᱮᱸᱱᱟ᱾ ᱫᱤᱱᱮᱥ ᱢᱩᱨᱢᱩ ᱚᱠᱟ ᱫᱚ ᱵᱤᱦᱟᱨ ᱨᱟᱡᱽ ᱨᱮᱭᱟᱜ ᱢᱩᱝᱜᱮᱨ ᱡᱮᱞᱟ ᱠᱟᱱᱟ, ᱢᱩᱝᱜᱮᱨ ᱡᱮᱞᱟ ᱨᱮᱱ ᱠᱟᱱ ᱜᱮᱭᱟᱭ᱾ ᱟᱨ ᱱᱩᱭ ᱢᱩᱝᱜᱮᱨ ᱡᱮᱞᱟ ᱠᱷᱚᱱ ᱢᱮᱛᱟᱜ ᱢᱮ ᱩᱛᱛᱚᱨ ᱯᱨᱚᱫᱮᱥ ᱨᱮᱭᱟᱜ ᱨᱟᱡᱽᱫᱷᱟᱱᱤ ᱞᱚᱠᱷᱱᱟᱣ ᱮ ᱪᱟᱞᱟᱜ ᱠᱟᱱᱟ᱾ ᱟᱨ ᱚᱠᱟ ᱫᱚ CBI office ᱪᱟᱞᱟᱜ ᱠᱟᱱᱟ ᱟᱨ ᱱᱩᱭ ᱢᱤᱫ ᱚᱯᱷᱤᱥᱟᱨ ᱥᱚᱸᱜᱮ ᱧᱟᱯᱟᱢ ᱞᱟᱹᱜᱤᱫ ᱮ ᱢᱮᱱᱫᱟ, ᱢᱮᱱᱠᱷᱟᱱ ᱧᱟᱯᱟᱢ ᱚᱸᱰᱮ ᱵᱟᱠᱚ ᱧᱟᱯᱟᱢ ᱦᱚᱪᱚᱣᱟᱭ ᱠᱟᱱᱟ, ᱚᱸᱰᱮ ᱵᱟᱠᱚ ᱵᱚᱞᱚ ᱦᱚᱪᱚᱣᱟᱭ ᱠᱟᱱᱟ᱾ ᱢᱮᱱᱠᱷᱟᱱ ᱱᱚᱜᱼᱚᱭ ᱱᱚᱝᱠᱟᱱᱟᱜ ᱥᱛᱷᱤᱛᱤ ᱨᱮ ᱱᱩᱭ ᱱᱚᱣᱟ ᱥᱟᱨ ᱮ ᱪᱟᱞᱟᱣ ᱠᱮᱫᱟ᱾ ᱟᱨ ᱚᱠᱟ ᱫᱚ ᱱᱩᱭ ᱪᱮᱛᱟᱱ ᱨᱮ ᱱᱚᱝᱠᱟᱱᱟᱜ ᱠᱚᱪᱞᱚᱱ ᱥᱮ ᱥᱟᱱᱛᱟᱣ ᱦᱩᱭ ᱟᱠᱟᱱ, ᱢᱮᱛᱟᱜ ᱢᱮ, ᱛᱤᱦᱤᱧ ᱠᱷᱚᱱ 30-32 ᱵᱚᱪᱷᱚᱨ ᱞᱟᱦᱟ ᱨᱮ, ᱚᱠᱟ ᱫᱚ ᱨᱮᱞᱣᱮ ᱨᱮᱭ ᱪᱟᱹᱠᱨᱤ ᱠᱟᱱ ᱛᱟᱦᱮᱱ ᱫᱤᱱᱮᱥ ᱢᱩᱨᱢᱩ, ᱟᱨ ᱩᱱ ᱚᱠᱛᱮ ᱨᱮ ᱚᱠᱚᱭ ᱢᱤᱫ ᱥᱤᱛᱟᱨᱟᱢ ᱜᱩᱯᱛᱟ, ᱚᱠᱟ ᱫᱚ 200 ᱴᱟᱠᱟ ᱜᱷᱩᱥ ᱮ ᱦᱟᱛᱟᱣᱮᱫ ᱠᱟᱱ ᱛᱟᱦᱮᱱᱟ, ᱟᱨ ᱚᱱᱟ ᱚᱠᱛᱮ ᱨᱮ ᱱᱩᱭ ᱫᱤᱱᱮᱥ ᱢᱩᱨᱢᱩ ᱜᱮ CBI officer ᱴᱷᱮᱱᱮ ᱞᱟᱹᱞᱤᱥ ᱞᱮᱫᱟᱭ, ᱞᱟᱹᱭ ᱞᱮᱫᱟ, ᱟᱨ ᱩᱱᱨᱮ ᱥᱤᱛᱟᱨᱟᱢ ᱜᱩᱯᱛᱟ ᱠᱚ ᱥᱟᱵ ᱞᱮᱫᱮᱭᱟ᱾ ᱢᱮᱱᱠᱷᱟᱱ ᱥᱤᱛᱟᱨᱟᱢ ᱜᱩᱯᱛᱟ ᱦᱚᱸ ᱱᱩᱭ ᱫᱤᱱᱮᱥ ᱢᱩᱨᱢᱩ ᱩᱞᱴᱟᱹᱣ ᱛᱮ ᱱᱚᱝᱠᱟ ᱯᱷᱟᱥᱟᱣ ᱠᱟᱛᱮ ᱱᱩᱭ ᱦᱚᱸ ᱫᱳᱥᱤᱫᱟᱨ ᱠᱚ ᱥᱟᱵ ᱞᱮᱫᱮᱭᱟ, ᱚᱠᱚᱭ ᱫᱤᱱᱮᱥ ᱢᱩᱨᱢᱩ᱾ ᱢᱮᱱᱠᱷᱟᱱ ᱫᱤᱱᱮᱥ ᱢᱩᱨᱢᱩ ᱫᱚ ᱡᱟᱦᱟᱱ ᱫᱳᱥᱤᱫᱟᱨ ᱦᱚᱲ ᱫᱚᱭ ᱵᱟᱝ ᱠᱟᱱᱟ, ᱱᱩᱭ ᱫᱚ ᱟᱹᱣᱲᱤᱭᱟᱜ ᱛᱮ ᱫᱳᱥᱤᱫᱟᱨ ᱠᱚ ᱯᱷᱟᱥᱟᱣ ᱞᱮᱫᱮᱭᱟ᱾ ᱟᱨ ᱱᱚᱝᱠᱟ ᱞᱮᱠᱟᱛᱮ CBI ᱡᱟᱸᱪ ᱨᱮ ᱚᱠᱟ ᱫᱚ ᱫᱤᱱᱮᱥ ᱢᱩᱨᱢᱩ ᱜᱮ ᱜᱟᱹᱞᱛᱤ ᱦᱚᱲᱮ ᱠᱚ ᱧᱟᱢ ᱠᱮᱫᱮᱭᱟ, ᱟᱨ ᱱᱩᱭᱟᱜ ᱱᱩᱠᱨᱤ ᱦᱚᱸ ᱱᱩᱠᱨᱤ ᱪᱟᱞᱟᱣᱮᱱ ᱛᱟᱭᱟ, ᱟᱨ ᱱᱩᱠᱨᱤ ᱪᱟᱞᱟᱣᱮᱱ ᱛᱮ ᱱᱩᱭ ᱫᱚ ᱟᱹᱰᱤ ᱦᱟᱞᱮ ᱰᱷᱟᱞᱮᱭᱮᱱᱟ᱾ ᱟᱨ ᱱᱩᱭ ᱱᱮᱭᱟᱭ ᱧᱟᱢ ᱞᱟᱹᱜᱤᱫ ᱦᱟᱸᱰᱮ ᱱᱟᱸᱰᱮ ᱪᱟᱞᱟᱣᱱᱟᱭ, ᱢᱮᱱᱠᱷᱟᱱ ᱱᱩᱭ ᱱᱮᱭᱟᱭ ᱜᱮ ᱵᱟᱭ ᱧᱟᱢ ᱞᱮᱫᱟ᱾ ᱟᱨ ᱱᱚᱝᱠᱟ ᱞᱮᱠᱟ ᱱᱩᱭ ᱪᱮᱛᱟᱱ ᱨᱮ ᱥᱟᱱᱛᱷᱟᱣ ᱦᱩᱭᱮᱱ ᱛᱮ ᱱᱩᱭ ᱫᱚ ᱵᱟᱫᱞᱟ ᱦᱟᱛᱟᱣ ᱞᱟᱹᱜᱤᱫ ᱜᱮ ᱱᱩᱭᱮ ᱠᱩᱨᱩᱢᱩᱴᱩ ᱠᱮᱫᱟ᱾ ᱛᱤᱞᱠᱟᱹ ᱢᱟᱹᱡᱷᱤ ᱚᱠᱟ ᱫᱚ 1784 ᱥᱟᱞ ᱨᱮ ᱚᱠᱟ ᱫᱚ ᱤᱝᱨᱮᱡᱽ ᱥᱟᱫᱚᱢ ᱛᱮᱭ ᱪᱟᱞᱟᱜ ᱠᱟᱱ ᱛᱟᱦᱮᱱᱟ, ᱟᱨ ᱚᱠᱟ ᱫᱚ ᱛᱟᱞᱮ ᱫᱟᱨᱮ ᱪᱚᱴ ᱨᱮ ᱫᱮᱡ ᱠᱟᱛᱮᱫ ᱚᱠᱚᱭ ᱠᱩᱭᱞᱮᱱᱰ ᱥᱟᱦᱮᱵᱽ ᱥᱟᱨ ᱛᱮᱭ ᱴᱩᱴᱤ ᱧᱩᱨᱦᱟᱹ ᱠᱮᱫᱮᱭᱟ ᱥᱟᱫᱚᱢ ᱪᱮᱛᱟᱱ ᱠᱷᱚᱱ᱾ ᱱᱚᱝᱠᱟ ᱜᱮ ᱚᱠᱟ ᱜᱟᱹᱨᱵᱷᱩ ᱢᱟᱹᱡᱷᱤ, ᱚᱠᱟ ᱫᱚ ᱥᱤᱫᱩ ᱠᱟᱹᱱᱦᱩ ᱦᱩᱞ ᱚᱠᱛᱮ ᱨᱮ ᱚᱠᱟ ᱫᱚ ᱟᱢᱲᱟ ᱯᱟᱲᱟ ᱠᱷᱚᱡ ᱯᱟᱰᱮᱨ ᱠᱚᱲᱟ ᱠᱚ ᱥᱟᱵ ᱤᱫᱤᱭᱮᱫ ᱠᱚ ᱛᱟᱦᱮᱱᱟ, ᱟᱨ ᱥᱟᱶᱛᱮ ᱚᱠᱟ ᱫᱚ ᱵᱷᱟᱜᱚᱞᱯᱩᱨ ᱤᱫᱤ ᱨᱮᱭᱟᱜ ᱠᱚ ᱠᱩᱨᱩᱢᱩᱴᱩᱭᱮᱫ ᱠᱟᱱ ᱛᱟᱦᱮᱱᱟ, ᱩᱱ ᱚᱠᱛᱮ ᱨᱮ ᱚᱠᱟ ᱫᱚ ᱜᱟᱹᱨᱵᱷᱩ ᱢᱟᱹᱡᱷᱤ ᱦᱚᱸ ᱢᱚᱦᱮᱥᱞᱟᱞ ᱫᱟᱨᱳᱜᱟᱭ ᱦᱮᱞᱮᱡ ᱞᱮᱫᱮᱭᱟ᱾ ᱴᱷᱤᱠ ᱚᱱᱠᱟ ᱜᱮ ᱱᱩᱭ ᱫᱤᱱᱮᱥ ᱢᱩᱨᱢᱩ ᱦᱚᱸ ᱛᱤᱞᱠᱟᱹ ᱢᱟᱹᱡᱷᱤ ᱥᱮ ᱜᱟᱹᱨᱵᱷᱩ ᱢᱟᱹᱡᱷᱤ ᱨᱩᱯ ᱨᱮ ᱢᱤᱫ ᱫᱚᱥᱟᱨ ᱨᱩᱯ ᱦᱟᱛᱟᱣ ᱠᱟᱛᱮᱫ, ᱩᱱᱠᱩᱣᱟᱜ ᱨᱩᱯ ᱦᱟᱛᱟᱣ ᱠᱟᱛᱮᱫ ᱞᱮᱠᱟ ᱱᱩᱭ ᱦᱚᱸ ᱵᱟᱫᱞᱟ ᱦᱟᱛᱟᱣ ᱞᱟᱹᱜᱤᱫ ᱥᱮ ᱱᱩᱭ ᱦᱚᱸ ᱱᱚᱣᱟ ᱥᱟᱱᱛᱷᱟᱣ ᱵᱟᱭ ᱥᱟᱦᱟᱣ ᱞᱮᱫ ᱛᱮ ᱱᱩᱭ ᱦᱚᱸ ᱚᱠᱟ ᱫᱚ CBI office ᱪᱟᱞᱟᱣ ᱠᱟᱛᱮᱫ ᱜᱮ ᱥᱟᱨ ᱛᱮ ᱱᱩᱭᱮ ᱛᱩᱧ ᱠᱮᱫᱮᱭᱟ, ᱚᱠᱟ ᱫᱚ ᱠᱚᱲᱟᱢ ᱨᱮ᱾ ᱱᱚᱣᱟ ᱫᱚ ᱟᱹᱰᱤ ᱜᱮ ᱮᱠᱫᱚᱢ ᱦᱩᱞᱜᱟᱹᱨᱤᱭᱟᱹ ᱨᱮᱭᱟᱜ ᱠᱟᱛᱷᱟ ᱠᱟᱱᱟ᱾ ᱢᱮᱱᱠᱷᱟᱱ ᱱᱚᱝᱠᱟᱱᱟᱜ ᱱᱤᱛᱚᱜ ᱪᱮᱱᱮᱞ ᱠᱚᱠᱚ ᱩᱫᱩᱜ ᱮᱫ ᱠᱟᱱᱟ ᱡᱮ ᱫᱤᱱᱮᱥ ᱢᱩᱨᱢᱩ ᱱᱟᱠᱥᱟᱞᱣᱟᱫᱤ, ᱱᱚᱝᱠᱟᱱᱟᱜ ᱨᱮᱠᱚ ᱢᱤᱫ ᱵᱟᱨ ᱪᱮᱱᱮᱞ ᱠᱚ ᱩᱫᱩᱜ ᱮᱫᱟ ᱵᱚᱞᱮ ᱱᱟᱠᱥᱟᱞᱣᱟᱫᱤ ᱥᱚᱸᱜᱮ ᱠᱟᱱᱮᱠᱥᱟᱱ ᱢᱮᱱᱟᱜᱼᱟ᱾ ᱢᱮᱱᱠᱷᱟᱱ ᱱᱚᱣᱟ ᱠᱚ ᱞᱟᱹᱭ ᱥᱮ ᱱᱚᱣᱟ ᱠᱚ ᱯᱟᱥᱱᱟᱣ ᱫᱚ ᱢᱤᱫ ᱮᱴᱟᱜ ᱦᱩᱫᱤᱥ ᱣᱟᱞᱟ ᱱᱚᱝᱠᱟᱱᱟᱜ ᱠᱚ ᱪᱤᱠᱟᱹᱭᱮᱫ ᱠᱟᱱᱟ᱾ ᱱᱚᱣᱟ ᱵᱷᱤᱰᱤᱭᱳ ᱨᱮᱫᱚ ᱱᱤᱝᱠᱟ ᱜᱮ᱾ ᱢᱟ ᱥᱟᱱᱟᱢ ᱠᱚ ᱡᱚᱦᱟᱨ᱾